ᱢᱟᱹᱱ ᱞᱚᱠᱷᱢᱚᱬ ᱢᱟᱨᱰᱤ ᱜᱚᱢᱠᱮ ᱛᱟᱹᱠᱤᱱ, ᱡᱟᱦᱟᱸ ᱡᱮ ᱵᱮᱛᱠᱩᱸᱫᱽᱨᱤ ᱰᱟᱹᱦᱤ ᱨᱮ ᱥᱮᱢᱞᱮᱫ ᱥᱚᱦᱮᱫ, ᱡᱟᱦᱟᱸ ᱡᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱫ ᱛᱟᱞᱢᱟ ᱨᱮᱱ ᱫᱤᱥᱟᱹ ᱠᱤᱱ ᱱᱤᱛᱚᱜ ᱪᱤᱨ ᱠᱤᱱ ᱦᱤᱯᱤᱲᱮᱭᱟ᱾ ᱡᱟᱦᱟᱸ ᱜᱮ ᱪᱟᱹᱴᱠᱤ ᱡᱚᱛᱟ ᱠᱚᱵᱚ ᱞᱮᱵᱮᱫ ᱟᱠᱟᱫ, ᱥᱟᱱᱟᱢ ᱠᱚᱜᱮ ᱱᱮᱦᱚᱨ, ᱜᱩᱨᱩ ᱜᱚᱢᱠᱮ ᱴᱷᱮᱱ ᱥᱮᱱᱚᱜ ᱢᱟᱲᱟᱝ ᱨᱮ ᱡᱮ ᱡᱟᱦᱟᱨ ᱠᱷᱩᱨᱟᱹ ᱛᱩᱫ ᱠᱟᱛᱮᱱ ᱜᱩᱨᱩ ᱜᱚᱢᱠᱮ ᱴᱷᱮᱱ ᱵᱚ ᱥᱮᱴᱮᱨᱚᱜᱼᱟ᱾ ᱜᱚᱸᱥᱟᱭ ᱟᱨ ᱢᱚᱬᱮ ᱛᱩᱨᱩᱭ ᱠᱚ ᱞᱟᱥᱟᱲᱦᱮᱫ ᱜᱮ ᱚᱞ ᱵᱤᱨᱫᱟᱹ, ᱜᱩᱱ ᱵᱤᱨᱫᱟᱹ, ᱜᱮᱭᱟᱱ ᱪᱟᱪᱟᱞ ᱠᱤᱱ ᱵᱤᱫᱩ ᱪᱟᱸᱫᱟᱱ ᱴᱷᱮᱱ ᱟᱹᱞᱤᱧᱟᱜ ᱜᱚᱰ ᱡᱚᱦᱟᱨ᱾ ᱚᱞ ᱜᱩᱨᱩ ᱥᱟᱨᱱᱟ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱯᱟᱸᱡᱟ ᱯᱚᱨᱟᱭᱱᱤ ᱨᱮ ᱟᱹᱞᱤᱧᱟᱜ ᱜᱚᱰ ᱡᱚᱦᱟᱨ᱾ ᱯᱤᱲ ᱯᱟᱨᱜᱟᱱᱟ, ᱥᱟᱱᱟᱢ ᱯᱟᱨᱟᱱᱤᱠ, ᱢᱟᱹᱡᱷᱤ, ᱡᱚᱜᱽ ᱢᱟᱹᱡᱷᱤ, ᱜᱚᱰᱮᱛ, ᱱᱟᱭᱠᱮ ᱵᱟᱵᱟ ᱠᱚ ᱜᱩᱱᱢᱟᱱ ᱡᱚᱦᱟᱨ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱫ ᱛᱟᱞᱢᱟ ᱟᱨ ᱪᱟᱸᱜᱟ ᱥᱮᱢᱞᱮᱫ ᱯᱟᱨᱥᱮᱛ ᱥᱩᱛᱨᱮᱛ ᱥᱟᱶᱛᱮ ᱢᱟᱪᱮᱛ ᱠᱚ, ᱪᱮᱛᱮᱫᱤᱭᱟᱹ ᱠᱚ ᱟᱨ ᱥᱟᱱᱟᱢ ᱯᱮᱲᱟ ᱠᱚ ᱟᱹᱞᱤᱧᱟᱜ ᱜᱩᱱᱢᱟᱱ ᱡᱚᱦᱟᱨ᱾ ᱛᱮᱦᱮᱧ ᱱᱚᱣᱟ ᱥᱮᱱᱮᱞᱮᱫ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱪᱟᱸᱜᱟ ᱢᱮᱞᱟ ᱨᱮ ᱤᱧᱟᱹᱜ ᱜᱚᱨᱟᱢ ᱨᱮ ᱥᱤᱫᱚ ᱠᱟᱹᱱᱦᱩ ᱥᱴᱮᱰᱤᱭᱟᱢ ᱨᱮ ᱫᱚᱦᱚ ᱟᱠᱟᱫ ᱟᱭ, ᱚᱱᱟᱛᱮ ᱟᱹᱞᱤᱧ ᱨᱤᱱ ᱦᱚᱯᱚᱱ ᱠᱚ ᱟᱯᱮ ᱠᱚ ᱫᱟᱨᱟᱢ ᱯᱮ ᱞᱟᱹᱜᱤᱫ, ᱫᱩᱲᱩᱵ ᱛᱤᱸᱜᱩ ᱯᱮ ᱞᱟᱹᱜᱤᱫ ᱥᱟᱱᱟᱢ ᱠᱚ ᱥᱟᱯᱲᱟᱣ ᱨᱮ ᱢᱮᱱᱟᱜ ᱟᱠᱟᱫ ᱠᱚᱣᱟ᱾ ᱟᱹᱛᱩ ᱮᱛᱚᱦᱚᱵ ᱡᱟᱦᱮᱨ ᱜᱟᱲ ᱠᱷᱚᱱ ᱫᱷᱚᱨᱚᱢ ᱟᱠᱷᱲᱟ, ᱢᱟᱹᱡᱷᱤ ᱛᱷᱟᱱ ᱟᱨ ᱟᱹᱛᱩ ᱠᱩᱞᱦᱤ ᱥᱮᱱᱮᱞᱮᱫ ᱢᱮᱞᱟ ᱥᱟᱱᱟᱢ ᱠᱚ ᱥᱟᱱᱟᱢ ᱞᱮᱠᱟᱱᱟᱜ ᱡᱟᱭᱜᱟ ᱨᱮ ᱠᱟᱹᱢᱤ ᱦᱚᱨᱟ ᱠᱚ ᱢᱟᱲᱟᱝ ᱮᱫᱼᱟ᱾ ᱱᱚᱰᱮ ᱧᱩ ᱦᱟᱺᱰᱤ, ᱧᱩ ᱯᱟᱹᱨᱣᱟᱹ ᱟᱨ ᱟᱹᱠᱷᱨᱤᱧ ᱦᱚᱸ ᱢᱟᱱᱟ ᱜᱮᱭᱟ᱾ ᱥᱟᱱᱟᱢ ᱠᱚᱜᱮ ᱢᱤᱫ ᱚᱲᱟᱜ ᱦᱚᱲ ᱞᱮᱠᱟ ᱥᱩᱠᱮᱨ ᱥᱟᱶ ᱨᱮ ᱵᱚᱱ ᱛᱟᱦᱮᱱᱟ᱾ ᱟᱨ ᱡᱷᱟᱲᱠᱷᱚᱸᱰ ᱯᱚᱱᱚᱛ ᱡᱤᱞᱤᱧ ᱜᱚᱰᱟ ᱢᱟᱹᱡᱷᱤ ᱦᱚᱯᱚᱱ ᱪᱟᱹᱢᱯᱟᱹᱭ ᱥᱚᱨᱮᱱ ᱢᱟᱨᱟᱝ ᱯᱮᱲᱟ ᱞᱮᱠᱟ ᱛᱮᱠᱤᱱ ᱦᱤᱡᱩᱜ ᱠᱟᱱᱟ᱾ ᱥᱟᱱᱟᱢ ᱠᱚᱛᱮ ᱵᱚᱱ ᱥᱟᱹᱜᱩᱱ ᱫᱟᱨᱟᱢ ᱠᱤᱱᱟ, ᱱᱚᱣᱟ ᱜᱮ ᱤᱧᱟᱹᱜ ᱟᱸᱥ ᱟᱨ ᱱᱮᱦᱚᱨ᱾ ᱡᱚᱛᱚ ᱠᱚᱜᱮ ᱦᱚᱯᱚᱱ ᱠᱚ ᱱᱚᱣᱟ ᱥᱮᱱᱮᱞᱮᱫ ᱥᱟᱯᱲᱟᱣ ᱜᱚᱲᱚ ᱥᱚᱯᱚᱦᱚᱫ ᱨᱮ ᱟᱠᱚᱣᱟᱜ ᱠᱟᱹᱢᱤ ᱡᱷᱮᱸᱜᱟ ᱠᱚ ᱮᱢ ᱟᱠᱟᱫ ᱛᱮ ᱥᱟᱨᱦᱟᱣ ᱞᱤᱧ ᱪᱟᱞ ᱟᱠᱚᱣᱟ᱾ ᱢᱟ ᱛᱚᱵᱮ, ᱡᱚᱦᱟᱨ᱾ ᱥᱟᱱᱟᱢ ᱠᱚ ᱡᱚᱦᱟᱨ᱾ ᱨᱟᱥᱮᱨ ᱨᱮᱭᱟᱜ ᱠᱟᱡᱤ ᱡᱮ ᱡᱮᱛᱮᱠᱤ ᱵᱤ ᱟᱵᱚ ᱱᱮᱱ ᱯᱟᱠᱷᱟᱯᱟᱠᱷᱤ ᱨᱮ ᱡᱮᱛᱮ ᱵᱤ ᱟᱵᱚ ᱥᱟᱱᱛᱟᱲ ᱥᱚᱢᱟᱡᱽ ᱠᱚ ᱡᱮᱛᱮ ᱵᱤ ᱢᱮᱱᱟᱜ ᱠᱚ, ᱥᱚᱵᱮᱱ ᱠᱚ ᱯᱨᱚᱪᱮᱥᱴᱟ ᱛᱮ ᱱᱤᱥᱤᱢ ᱵᱚᱦᱩᱛ ᱵᱟᱹᱲᱤᱭᱟᱹ ᱯᱨᱳᱜᱨᱟᱢ ᱦᱚᱣᱟ ᱠᱟᱱᱟ᱾ ᱟᱨ ᱤᱱᱟᱹ ᱞᱟᱹᱜᱤᱫ ᱱᱤᱥᱪᱤᱛ ᱵᱷᱟᱵᱽ ᱨᱮ ᱱᱮᱱ ᱡᱮᱛᱮᱠᱤ ᱵᱤ ᱟᱵᱚ ᱱᱮᱛᱟ ᱠᱷᱚᱲᱤᱠᱩᱫᱚ ᱨᱮᱱ ᱡᱮᱛᱮ ᱵᱤ ᱢᱮᱱᱟᱜ ᱠᱚ ᱟᱵᱚ ᱦᱟᱞ ᱠᱚ ᱥᱚᱵᱮᱱ ᱠᱚ ᱟᱹᱞᱤᱧ ᱯᱟᱦᱴᱟ ᱱᱤᱥᱪᱤᱛ ᱵᱷᱟᱵᱽ ᱨᱮ ᱵᱚᱦᱩᱛ ᱫᱷᱚᱱᱭᱚᱵᱟᱫ ᱞᱤᱧ ᱮᱢᱟ ᱠᱚᱣᱟ ᱡᱮ ᱵᱚᱦᱩᱛ ᱵᱟᱹᱲᱤᱭᱟᱹ ᱯᱨᱳᱜᱨᱟᱢ ᱱᱮᱛᱟᱨ ᱠᱚ ᱵᱟᱹᱭ ᱠᱮᱫᱟ᱾ ᱱᱚᱣᱟ ᱠᱷᱩᱲᱤᱠᱩᱫᱟᱹᱨ ᱟᱹᱛᱩ ᱨᱤᱱ ᱢᱟᱹᱡᱷᱤ ᱵᱟᱵᱟ ᱥᱟᱶᱛᱮ ᱟᱠᱚᱨᱤᱱ ᱥᱟᱯᱟᱵᱛᱤ ᱟᱨ ᱱᱚᱣᱟ ᱠᱷᱩᱲᱤᱠᱩᱫᱟᱹᱨ ᱪᱟᱸᱜᱟ ᱥᱮᱢᱞᱮᱫ ᱨᱤᱱ ᱠᱟᱹᱢᱤᱭᱟᱹ ᱠᱚᱲᱟ ᱠᱚ ᱟᱹᱰᱤᱧ ᱥᱟᱨᱦᱟᱣ ᱠᱚᱣᱟ᱾ ᱱᱚᱣᱟ ᱩᱥᱩᱞ ᱯᱤᱸᱰᱟᱹ ᱨᱮ ᱱᱮᱣᱛᱟ ᱠᱟᱛᱮ ᱢᱤᱫᱴᱟᱝ ᱨᱚᱲ ᱨᱮᱭᱟᱜ ᱫᱟᱣ ᱠᱚ ᱮᱢ ᱟᱠᱟᱣᱟᱫᱤᱧᱟ᱾ ᱤᱱᱟᱹ ᱛᱟᱭᱚᱢ ᱡᱟᱦᱟᱸ ᱱᱚᱣᱟ ᱢᱟᱹᱱ ᱢᱟᱹᱪᱤ ᱨᱮᱠᱚ ᱫᱩᱲᱩᱵ ᱟᱠᱟᱱ ᱱᱮᱣᱛᱟ ᱯᱮᱲᱟ ᱠᱚ ᱟᱨ ᱥᱟᱢᱟᱝ ᱨᱮ ᱫᱩᱲᱩᱵ ᱟᱠᱟᱱ ᱢᱟᱹᱡᱷᱤ ᱠᱚ, ᱯᱟᱨᱜᱟᱱᱟ ᱠᱚ ᱟᱨ ᱞᱟᱥᱮᱨ ᱦᱟᱛᱟᱝ ᱠᱚ, ᱟᱭᱳ ᱠᱚ, ᱫᱟᱹᱭ ᱠᱚ, ᱢᱟᱹᱭ ᱠᱚ, ᱥᱟᱱᱟᱢ ᱠᱚᱜᱮ ᱤᱧᱟᱹᱜ ᱡᱤᱣᱤ ᱥᱟᱨᱮᱲ ᱜᱩᱱᱢᱟᱱ ᱢᱟᱱᱚᱛ ᱡᱚᱦᱟᱨᱤᱧ ᱪᱟᱞ ᱟᱯᱮ ᱠᱟᱱᱟ᱾ ᱫᱤᱥᱚᱢ ᱜᱩᱨᱩ ᱥᱤᱵᱩ ᱥᱚᱨᱮᱱ, ᱦᱚᱯᱚᱱ ᱮᱨᱟ ᱩᱢᱤ ᱥᱚᱨᱮᱱ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱫᱤᱥᱚᱢ ᱜᱩᱨᱩ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱟᱹᱫᱤᱵᱟᱹᱥᱤ ᱵᱷᱟᱞᱟᱭ ᱢᱚᱱᱛᱨᱤ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱟᱹᱫᱤᱵᱟᱹᱥᱤ ᱵᱷᱟᱞᱟᱭ ᱥᱟᱹᱜᱩᱱ ᱫᱟᱨᱟᱢ᱾ ᱫᱤᱥᱚᱢ ᱜᱩᱨᱩ ᱥᱤᱵᱩ ᱥᱚᱨᱮᱱ, ᱦᱚᱯᱚᱱ ᱮᱨᱟ ᱩᱢᱤ ᱥᱚᱨᱮᱱ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱥᱟᱺᱜᱤᱧ ᱫᱤᱥᱚᱢ, ᱡᱷᱟᱲᱠᱷᱚᱸᱰ ᱫᱤᱥᱚᱢ ᱨᱟᱡᱽᱜᱟᱲ ᱨᱟᱺᱪᱤ ᱠᱷᱚᱱ᱾ ᱥᱟᱱᱟᱢ ᱠᱚᱜᱮ ᱟᱹᱞᱤᱧᱟᱜ ᱜᱚᱰ ᱡᱚᱦᱟᱨ᱾ ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱢᱟᱹᱡᱷᱤ ᱵᱟᱵᱟ ᱠᱚ, ᱯᱟᱨᱜᱟᱱ ᱵᱟᱵᱟ ᱠᱚ, ᱥᱟᱱᱟᱢ ᱠᱚ ᱟᱹᱞᱤᱧᱟᱜ ᱜᱚᱰ ᱡᱚᱦᱟᱨ᱾ ᱟᱨ ᱚᱱᱟ ᱥᱟᱶᱛᱮ ᱡᱷᱟᱲᱠᱷᱚᱸᱰ ᱠᱷᱚᱱ ᱠᱤᱱ ᱦᱮᱡ ᱥᱮᱴᱮᱨ ᱟᱠᱟᱱ ᱡᱷᱟᱲᱠᱷᱚᱸᱰ ᱨᱮᱱ ᱢᱚᱱᱛᱨᱤ ᱠᱟᱱᱟ ᱠᱤᱱ ᱪᱟᱹᱢᱯᱟᱹᱭ ᱫᱟᱫᱟ ᱛᱟᱹᱠᱤᱱ, ᱩᱱᱠᱤᱱ ᱦᱚᱸ ᱟᱹᱰᱤ ᱟᱹᱰᱤ ᱜᱚᱰ ᱡᱚᱦᱟᱨ᱾ ᱛᱮᱦᱮᱧ ᱟᱵᱚ ᱡᱟᱦᱟᱸ ᱟᱵᱚᱣᱟᱜ ᱥᱚᱢᱟᱡᱽ ᱨᱮ ᱪᱮᱫ ᱦᱩᱭᱩᱜ ᱠᱟᱱᱟ, ᱪᱮᱫ ᱞᱮᱠᱟ ᱟᱹᱨᱤᱪᱟᱹᱞᱤ ᱪᱟᱞᱟᱜ ᱠᱟᱱᱟ, ᱚᱱᱟ ᱵᱤᱥᱚᱭ ᱛᱮ ᱜᱚᱴᱟ ᱫᱤᱥᱚᱢ ᱠᱷᱚᱱ ᱢᱟᱹᱡᱷᱤ ᱠᱚ, ᱯᱟᱨᱜᱟᱱ ᱵᱟᱵᱟ ᱠᱚᱯᱮ ᱦᱮᱡ ᱥᱮᱴᱮᱨ ᱟᱠᱟᱱᱟ᱾ ᱟᱨ ᱚᱱᱟ ᱠᱚᱯᱮ ᱜᱟᱞᱚᱪᱮᱜᱼᱟ᱾ ᱛᱮᱦᱮᱧ ᱠᱚᱨᱚᱧᱡᱤᱭᱟᱹ ᱠᱩᱲᱤ ᱠᱚᱫᱚ ᱠᱚᱨᱚᱧᱡᱤᱭᱟᱹ ᱮᱨᱤᱭᱟ ᱨᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱪᱟᱸᱜᱟ ᱚᱯᱷᱤᱥ ᱥᱮᱫ ᱯᱟᱦᱴᱟ ᱥᱮᱫ ᱠᱷᱚᱱ ᱥᱟᱯᱲᱟᱣ ᱟᱠᱟᱫ ᱢᱟᱹᱡᱷᱤ ᱯᱟᱨᱜᱟᱱᱟ ᱢᱤᱫᱩᱱ, ᱱᱚᱣᱟ ᱢᱤᱫᱩᱱ ᱨᱮ ᱡᱟ ᱠᱤᱱ ᱥᱮᱴᱮᱨ ᱥᱮᱴᱮᱨ ᱟᱠᱟᱱ ᱟᱧᱡᱚᱱᱟ ᱥᱚᱨᱮᱱ ᱛᱤᱠᱤᱱ, ᱠᱮᱣᱚᱱᱡᱷᱚᱨ ᱡᱤᱞᱟᱹ ᱨᱤᱱ ᱠᱚ ᱦᱮᱡ ᱥᱮᱴᱮᱨ ᱟᱠᱟᱱ ᱜᱚᱢᱠᱮ ᱠᱚ, ᱢᱚᱭᱩᱨᱵᱷᱚᱸᱡᱽ ᱡᱤᱞᱟᱹ ᱨᱤᱱ ᱦᱮᱰ ᱚᱯᱷᱤᱥ ᱠᱷᱚᱱᱟᱜ ᱦᱚᱸᱠᱚ ᱦᱮᱡ ᱥᱮᱴᱮᱨ ᱟᱠᱟᱱᱟ ᱯᱟᱨᱥᱮᱛ ᱥᱩᱛᱨᱮᱛ, ᱱᱚᱣᱟ ᱴᱚᱴᱷᱟ ᱨᱤᱱ ᱢᱟᱹᱡᱷᱤ ᱠᱚ, ᱯᱟᱨᱟᱱᱤᱠ ᱠᱚ, ᱜᱚᱰᱮᱛ ᱠᱚ, ᱯᱟᱨᱜᱟᱱᱟ ᱠᱚ, ᱵᱚᱭᱦᱟ ᱠᱚ, ᱢᱤᱥᱤ ᱠᱚ, ᱦᱩᱞᱜᱟᱹᱨᱤᱭᱟᱹ ᱜᱟᱛᱮ ᱠᱚ, ᱥᱟᱶᱛᱟ ᱫᱩᱞᱟᱹᱲᱤᱭᱟᱹ ᱠᱚ, ᱫᱤᱥᱚᱢ ᱫᱩᱞᱟᱹᱲᱤᱭᱟᱹ ᱠᱚ, ᱥᱟᱱᱟᱢ ᱠᱷᱚᱱ ᱞᱟᱦᱟᱛᱮ ᱟᱹᱞᱤᱧᱟᱜ ᱞᱟᱥᱟᱲᱦᱮᱫ ᱡᱚᱦᱟᱨ᱾ ᱟᱵᱚ ᱫᱚ ᱪᱟᱹᱭᱜᱟᱲ, ᱪᱟᱢᱯᱟᱜᱟᱲ, ᱟᱹᱰᱤ ᱥᱟᱺᱜᱤᱧ ᱠᱷᱚᱱᱟᱜ ᱟᱵᱚᱣᱟᱜ ᱤᱛᱤᱦᱟᱥ ᱢᱮᱱᱟᱜᱼᱟ, ᱱᱟᱜᱟᱢ ᱢᱮᱱᱟᱜᱼᱟ᱾ ᱟᱨ ᱮᱱᱨᱮᱦᱚᱸ ᱱᱚᱣᱟ ᱥᱟᱶᱛᱟ ᱟᱹᱨᱤᱪᱟᱹᱞᱤ ᱫᱚ ᱵᱟᱵᱚᱱ ᱦᱤᱲᱤᱧ ᱞᱮᱫᱟ᱾ ᱟᱵᱚ ᱫᱚ ᱯᱤᱞᱪᱩ ᱦᱟᱲᱟᱢ, ᱯᱤᱞᱪᱩ ᱵᱩᱲᱦᱤ ᱨᱤᱱ ᱟᱵᱚ ᱫᱚ ᱦᱚᱯᱚᱱ ᱠᱟᱱᱟ ᱵᱚ᱾ ᱱᱚᱣᱟ ᱫᱷᱟᱹᱨᱛᱤ ᱞᱮᱸᱰᱮᱫ ᱨᱟᱡᱽ ᱮ ᱨᱟᱠᱟᱵ ᱞᱟᱜ ᱦᱟᱥᱟ ᱫᱚᱨᱭᱟ ᱜᱮ ᱛᱟᱦᱮᱸ ᱠᱟᱱᱟ, ᱵᱟᱠᱷᱟᱱ ᱦᱟᱥᱟ ᱵᱟᱠᱚ ᱨᱟᱠᱟᱵ ᱫᱟᱲᱮᱭᱟᱜ ᱠᱟᱱ ᱛᱟᱦᱮᱸᱫ᱾ ᱱᱚᱣᱟ ᱫᱚ ᱚᱱᱠᱟ ᱟᱵᱚᱣᱟᱜ ᱫᱚ ᱢᱤᱫᱴᱟᱝ ᱵᱤᱱᱛᱤ ᱢᱮᱱᱟᱜᱼᱟ, ᱱᱟᱜᱟᱢ ᱢᱮᱱᱟᱜᱼᱟ᱾ ᱚᱱᱟ ᱫᱷᱟᱹᱨᱛᱤ ᱨᱮᱜᱮ ᱢᱟᱹᱱᱢᱤ ᱵᱚᱱ ᱱᱤᱛᱚᱝ ᱫᱚᱵᱚᱱ ᱥᱟᱸᱜᱮᱭᱮᱱᱟ ᱵᱚᱱ, ᱠᱷᱮᱨᱣᱟᱲ ᱵᱚᱝᱥᱚ᱾ ᱚᱠᱚᱭ ᱫᱚ ᱟᱫ ᱮᱱᱟᱭ, ᱚᱠᱚᱭ ᱫᱚ ᱵᱟᱭ ᱟᱫ ᱞᱮᱱᱟ᱾ ᱢᱮᱱᱠᱷᱟᱱ ᱱᱤᱛᱚᱝ ᱦᱚᱸ ᱵᱷᱟᱨᱚᱛ ᱡᱟᱠᱟᱛ ᱛᱟᱞᱟᱨᱮ ᱟᱭᱢᱟ ᱢᱮᱱᱟᱜ ᱵᱚᱱᱟ᱾ ᱥᱟᱱᱛᱟᱲ ᱯᱟᱨᱜᱟᱱᱟ ᱠᱷᱚᱱᱟᱜ, ᱚᱱᱟ ᱞᱟᱦᱟ ᱠᱷᱚᱱ ᱵᱤᱦᱟᱨ ᱯᱚᱱᱚᱛ ᱠᱷᱚᱱ, ᱩᱲᱤᱥᱥᱟ ᱯᱚᱱᱚᱛ, ᱢᱚᱭᱩᱨᱵᱷᱚᱸᱡᱽ, ᱠᱮᱣᱚᱱᱡᱷᱚᱨ, ᱥᱩᱱᱫᱚᱨᱜᱚᱲ, ᱨᱟᱣᱩᱨᱠᱮᱞᱟ, ᱥᱟᱱᱟᱢ ᱡᱟᱭᱜᱟ ᱨᱮ ᱢᱮᱱᱟᱜ ᱵᱚᱱᱟ ᱠᱚᱢ ᱵᱮᱥᱤ ᱠᱟᱛᱮ᱾ ᱢᱮᱱᱠᱷᱟᱱ ᱡᱚᱛᱚ ᱦᱚᱲᱟᱜ ᱵᱚᱸᱜᱟ ᱵᱩᱨᱩ ᱦᱚᱸ ᱛᱟᱵᱚᱱ ᱵᱟᱠᱷᱮᱬ ᱦᱚᱸ ᱢᱤᱫ ᱜᱮᱭᱟ, ᱨᱚᱲ ᱟᱲᱟᱝ ᱦᱚᱸ ᱢᱤᱫ ᱜᱮᱭᱟ, ᱥᱟᱹᱜᱟᱹᱭ ᱦᱚᱸ ᱢᱤᱫ ᱜᱮᱭᱟ, ᱵᱟᱵᱚᱱ ᱟᱫ ᱟᱠᱟᱫᱼᱟ᱾ ᱟᱫᱚ ᱟᱹᱰᱤ ᱫᱤᱱ ᱠᱷᱚᱱ ᱟᱹᱞᱤᱧ ᱠᱟᱹᱴᱤᱡ ᱠᱚᱢ ᱩᱢᱮᱨ ᱞᱤᱧ ᱛᱟᱦᱮᱸ ᱠᱟᱱᱟ, 20-21 ᱥᱟᱞ ᱨᱮ, ᱩᱱ ᱡᱚᱦᱚᱜ ᱠᱷᱚᱱᱟᱜ ᱜᱮ ᱱᱚᱣᱟ ᱞᱤᱧ ᱚᱞ ᱪᱤᱠᱤ ᱫᱚ ᱪᱮᱫ ᱠᱟᱱᱟ, ᱟᱹᱫᱤᱵᱟᱹᱥᱤᱭᱟᱜ ᱢᱮᱫ ᱠᱟᱱ, ᱚᱱᱟ ᱦᱟᱨ ᱡᱟᱭᱜᱟ ᱨᱮ ᱥᱟᱶᱛᱟ ᱫᱩᱞᱟᱹᱲᱤᱭᱟᱹ ᱥᱚᱢᱚᱭ ᱥᱚᱢᱚᱭ ᱨᱮᱠᱚ ᱨᱟᱦᱟ ᱟᱛᱮ, ᱵᱟᱱᱟᱢ ᱠᱚᱴᱟᱵ ᱟᱛᱮ ᱠᱚ ᱥᱮᱨᱮᱧ ᱛᱮ ᱵᱟᱠᱷᱮᱲ ᱛᱮᱠᱚ ᱞᱟᱹᱭᱮᱫ ᱛᱟᱦᱮᱸᱫ᱾ ᱢᱟᱹᱡᱷᱤ ᱚᱠᱚᱭ ᱠᱟᱱᱟᱭ, ᱯᱟᱨᱟᱱᱤᱠ ᱚᱠᱚᱭ ᱠᱟᱱᱟᱭ, ᱜᱚᱰᱮᱛ ᱚᱠᱚᱭ ᱠᱟᱱᱟᱭ, ᱯᱟᱨᱜᱟᱱᱟ, ᱩᱱᱤᱭᱟᱜ ᱪᱮᱫ ᱫᱤᱥ ᱦᱩᱫᱤᱥ, ᱱᱚᱣᱟ ᱫᱚ ᱟᱹᱰᱤ ᱫᱤᱱ ᱠᱷᱚᱱᱟᱜ ᱵᱚᱱ ᱵᱤᱪᱟᱹᱨ ᱟᱹᱜᱩᱭᱮᱫᱼᱟ ᱟᱵᱚ ᱫᱚ᱾ ᱱᱤᱛᱚᱝ ᱦᱚᱸ ᱚᱱᱠᱟ ᱜᱮ ᱢᱮᱱᱟᱜ ᱵᱚᱱᱟ᱾ ᱟᱵᱚᱣᱟᱜ ᱠᱷᱮᱨᱣᱟᱲ ᱵᱚᱝᱥᱚ ᱨᱮᱫᱚ ᱟᱵᱚ ᱫᱚ ᱵᱟᱢᱲᱮ ᱵᱟᱹᱱᱩᱜ ᱠᱚᱣᱟ᱾ ᱟᱵᱚ ᱫᱚ ᱱᱤᱡᱮ ᱛᱮᱜᱮ ᱵᱚᱱ ᱵᱚᱸᱜᱟ ᱵᱩᱨᱩᱭᱟ᱾ ᱟᱵᱚ ᱫᱚ ᱱᱚᱰᱮ ᱫᱚ ᱵᱟᱹᱱᱩᱜ ᱟᱱ ᱞᱟᱹᱠᱛᱤ ᱫᱚ᱾ ᱵᱷᱟᱹᱭᱟᱹᱛ ᱠᱚᱣᱟᱜ ᱵᱚᱸᱜᱟ ᱩᱱᱠᱩᱣᱟᱜ ᱵᱷᱮᱜᱟᱨᱟ, ᱡᱚᱛᱚ ᱯᱟᱹᱨᱤᱥ ᱟᱞᱟᱜᱽ ᱟᱞᱟᱜᱽ ᱵᱚᱸᱜᱟ, ᱟᱞᱟᱜᱽ ᱟᱞᱟᱜᱽ ᱴᱟᱺᱰᱤ ᱵᱚᱸᱜᱟ ᱵᱚᱱ ᱪᱟᱞᱟᱜᱼᱟ, ᱡᱟᱦᱟᱸ ᱨᱮ ᱮᱴᱟᱜ ᱠᱚᱫᱚ ᱵᱟᱠᱚ ᱜᱟᱱᱚᱜᱼᱟ᱾ ᱜᱚᱲᱟ ᱵᱚᱸᱜᱟᱭᱟᱵᱚᱱ, ᱠᱷᱟᱹᱞᱤ ᱵᱷᱟᱹᱭᱟᱹᱛ ᱥᱩᱢᱩᱝ ᱵᱚᱱ ᱛᱟᱦᱮᱱᱟ᱾ ᱚᱸᱰᱮ ᱫᱚ ᱚᱠᱚᱭ ᱦᱚᱸ ᱢᱮᱥᱟ ᱵᱟᱭ ᱜᱟᱱᱚᱜᱼᱟ᱾ ᱢᱮᱱᱠᱷᱟᱱ ᱡᱟᱦᱮᱨ ᱜᱟᱲ ᱨᱮᱫᱚ ᱡᱚᱛᱚ ᱦᱚᱲ ᱢᱮᱥᱟ ᱜᱟᱱᱚᱜᱼᱟ, ᱡᱟᱦᱟᱸ ᱛᱤᱱᱟᱹᱜ ᱜᱮ ᱠᱷᱮᱨᱣᱟᱲ ᱵᱚᱝᱥᱚ ᱢᱮᱱᱟᱜ ᱵᱚᱱᱟ, ᱡᱚᱛᱚ ᱯᱟᱹᱨᱤᱥ ᱜᱮ ᱱᱟᱭᱠᱮ ᱫᱟᱲᱮᱭᱟᱜᱼᱟ᱾ ᱚᱱᱟ ᱫᱚ ᱥᱮᱫᱟᱭ ᱱᱚᱣᱟ ᱫᱚ ᱡᱟᱦᱟᱸ ᱟᱹᱛᱩ ᱨᱮ ᱡᱟᱦᱟᱸᱭ ᱢᱟᱲᱟᱝ ᱮ ᱞᱮᱵᱮᱫ ᱠᱮᱜᱼᱟ, ᱥᱤᱢᱟᱹ ᱥᱟᱲᱮ ᱠᱚᱭ ᱛᱮᱸᱜᱮᱱ ᱫᱚᱦᱚ ᱠᱮᱜᱼᱟ, ᱩᱱᱤ ᱜᱮ ᱢᱟᱹᱡᱷᱤ ᱟᱨ ᱱᱟᱭᱠᱮ ᱵᱚᱱ ᱵᱮᱱᱟᱣ ᱠᱮᱫᱮᱭᱟ᱾ ᱛᱟᱢ ᱚᱱᱟ ᱟᱹᱛᱩ ᱨᱮ ᱡᱩᱫᱤ ᱢᱩᱨᱢᱩ ᱠᱚᱭ ᱞᱮᱵᱮᱫ ᱠᱮᱜᱼᱟ ᱚᱱᱟ ᱟᱹᱛᱩ ᱨᱮ ᱯᱨᱚᱛᱷᱚᱢ, ᱤᱱᱟᱹᱠᱷᱟᱱ ᱩᱱᱤ ᱜᱮᱵᱚᱱ ᱮᱢᱟᱫᱮᱭᱟ᱾ ᱚᱱᱟ ᱵᱟᱫᱮ ᱥᱚᱨᱮᱱ ᱦᱚᱸᱠᱚ ᱦᱮᱡ ᱮᱱᱟ, ᱚᱱᱟ ᱟᱹᱛᱩ ᱨᱮᱠᱚ ᱜᱟᱶᱞᱟ ᱠᱚ ᱵᱮᱱᱟᱣ ᱮᱱᱟ, ᱢᱚᱬᱮ ᱦᱚᱲ ᱠᱚ ᱵᱮᱱᱟᱣ ᱮᱱᱟ, ᱴᱩᱰᱩ ᱦᱚᱸᱠᱚ ᱵᱮᱱᱟᱣ ᱮᱱᱟ, ᱵᱮᱥᱨᱟ ᱦᱚᱸᱠᱚ ᱵᱮᱱᱟᱣ ᱮᱱᱟ, ᱢᱟᱨᱰᱤ ᱦᱚᱸᱠᱚ ᱛᱟᱦᱮᱸᱭᱮᱱᱟ, ᱠᱤᱥᱠᱩ ᱦᱚᱸᱠᱚ ᱛᱟᱦᱮᱸᱭᱮᱱᱟ, ᱵᱟᱥᱠᱮ ᱦᱚᱸᱠᱚ ᱛᱟᱦᱮᱸᱭᱮᱱᱟ, ᱦᱮᱢᱵᱨᱚᱢ ᱦᱚᱸᱠᱚ ᱛᱟᱦᱮᱸᱭᱮᱱᱟ᱾ ᱢᱮᱱᱠᱷᱟᱱ ᱱᱟᱭᱠᱮ ᱫᱚ ᱩᱱᱤ ᱠᱮᱫᱮᱭᱟ᱾ ᱫᱚᱥᱟᱨ ᱟᱹᱛᱩ ᱨᱮᱵᱤᱱ ᱧᱮᱞ ᱠᱚᱣᱟ, ᱚᱸᱰᱮ ᱫᱚ ᱦᱮᱢᱵᱨᱚᱢ ᱠᱚᱠᱚ ᱢᱟᱲᱟᱝ ᱠᱚ ᱞᱮᱵᱮᱫ ᱞᱟᱜᱼᱟ, ᱚᱸᱰᱮ ᱫᱚ ᱦᱮᱢᱵᱨᱚᱢᱮ ᱱᱟᱭᱠᱮᱭᱮᱱᱟ᱾ ᱦᱟᱱᱟ ᱟᱹᱛᱩ ᱨᱮᱫᱚ ᱥᱚᱨᱮᱱ ᱠᱚᱠᱚ ᱢᱟᱲᱟᱝ ᱠᱚ ᱞᱮᱵᱮᱫ ᱞᱟᱜᱼᱟ, ᱥᱚᱨᱮᱱ ᱠᱚ ᱱᱟᱭᱠᱮᱭᱮᱱᱟ᱾ ᱚᱱᱟᱛᱮ ᱟᱵᱚᱣᱟᱜ ᱠᱷᱮᱨᱣᱟᱲ ᱵᱚᱝᱥᱚ ᱨᱮᱫᱚ ᱡᱚᱛᱚ ᱯᱟᱹᱨᱤᱥ ᱠᱷᱚᱱ ᱜᱮ ᱟᱢ ᱱᱟᱭᱠᱮ ᱫᱟᱲᱮᱭᱟᱜᱼᱟ, ᱡᱩᱫᱤ ᱚᱱᱟ ᱟᱹᱛᱩ ᱨᱮ ᱢᱟᱲᱟᱝ ᱨᱮᱢ ᱞᱮᱵᱮᱫ ᱞᱟᱜᱼᱟ, ᱚᱲᱟᱜ ᱮᱢ ᱮᱦᱚᱵ ᱞᱟᱜᱼᱟ, ᱟᱨ ᱚᱸᱰᱮᱱ ᱠᱤᱱ ᱥᱤᱢᱟᱹ ᱥᱟᱹᱲᱤ ᱠᱚ ᱟᱢ ᱜᱮᱢ ᱛᱚᱞ ᱫᱚᱦᱚ ᱞᱮᱫ ᱠᱚᱣᱟ᱾ ᱱᱚᱣᱟ ᱠᱟᱱᱟ ᱪᱮ ᱟᱵᱚᱣᱟᱜ ᱮᱛᱚᱦᱚᱵ ᱫᱚ᱾ ᱟᱫᱚ ᱱᱤᱛᱚᱝ ᱫᱚᱠᱚ ᱢᱮᱱᱟ, ᱩᱱᱤ ᱢᱟᱹᱡᱷᱤ ᱵᱚᱱ ᱚᱪᱚᱜᱮᱭᱟ, ᱮᱱᱠᱷᱟᱱ ᱵᱚᱱ ᱠᱟᱹᱯᱷᱟᱹᱨᱤᱭᱟᱜᱼᱟ ᱱᱟᱦᱟᱜ᱾ ᱚᱠᱟ ᱟᱹᱛᱩ ᱨᱮᱫᱚ ᱥᱚᱨᱮᱱ ᱠᱚ ᱡᱟᱹᱥᱛᱤ ᱚᱲᱟᱜ ᱢᱮᱱᱟᱜ ᱠᱷᱟᱱ, ᱚᱠᱟ ᱟᱹᱛᱩ ᱨᱮ ᱢᱩᱨᱢᱩ ᱠᱚᱣᱟᱜ ᱡᱟᱹᱥᱛᱤ ᱢᱮᱱᱟᱜᱼᱟ, ᱚᱠᱟ ᱟᱹᱛᱩ ᱨᱮ ᱴᱩᱰᱩ ᱠᱚᱣᱟᱜ ᱡᱟᱹᱥᱛᱤ ᱢᱮᱱᱟᱜ ᱠᱷᱟᱱ, ᱚᱠᱟᱨᱮ ᱵᱟᱥᱠᱮ ᱠᱚᱣᱟᱜ ᱢᱮᱱᱟᱜᱼᱟ, ᱚᱠᱟᱨᱮ ᱢᱟᱨᱰᱤ ᱠᱚ ᱡᱟᱹᱥᱛᱤ ᱢᱮᱱᱟᱜ ᱠᱚᱣᱟ, ᱚᱠᱟᱨᱮ ᱵᱮᱥᱨᱟ ᱠᱚ ᱡᱟᱹᱥᱛᱤ ᱢᱮᱱᱟᱜ ᱠᱚᱣᱟ᱾ ᱢᱮᱱᱟᱜ ᱠᱚᱣᱟ ᱪᱮ ᱵᱟᱝᱟ? ᱮᱱᱠᱷᱟᱱ ᱦᱚᱲ ᱢᱟ ᱟᱨᱚ ᱵᱚᱱ ᱟᱹᱲᱡᱷᱟᱹᱜᱼᱟ᱾ ᱮᱱᱠᱷᱟᱱ ᱡᱚᱛᱚ ᱥᱚᱨᱮᱱ ᱠᱚᱠᱚ ᱢᱤᱫᱚᱜᱼᱟ, ᱢᱩᱨᱢᱩ ᱠᱚᱦᱚᱸ ᱠᱚ ᱢᱤᱫᱚᱜᱼᱟ, ᱯᱷᱤᱨ ᱟᱨᱚ ᱢᱤᱫᱴᱮᱱ ᱱᱟᱣᱟ ᱟᱠᱷᱲᱟ ᱛᱮᱵᱚᱱ ᱵᱮᱨᱮᱫ ᱮᱱᱟ᱾ ᱮᱱᱠᱷᱟᱱ ᱥᱟᱶᱛᱟ ᱫᱚ ᱛᱤᱥ ᱦᱚᱸ ᱵᱟᱭ ᱨᱚᱯᱷᱟᱜᱼᱟ, ᱯᱷᱤᱨ ᱵᱚᱱ ᱟᱹᱲᱡᱷᱟᱹᱣ ᱨᱩᱣᱟᱹᱲ ᱠᱟᱜᱼᱟ᱾ ᱱᱩᱱᱟᱹᱜ ᱥᱮᱪᱮᱫ ᱵᱟᱫ ᱨᱮᱦᱚᱸ ᱡᱩᱫᱤ ᱚᱱᱟ ᱟᱵᱚ ᱵᱚᱱ ᱮᱯᱮᱨᱮᱰᱮᱜᱼᱟ, ᱮᱱᱠᱷᱟᱱ ᱱᱚᱣᱟ ᱫᱚ ᱟᱨᱚ ᱵᱚᱱ ᱜᱟᱞᱟᱛᱮᱜᱼᱟ ᱵᱚᱱ, ᱥᱟᱶᱛᱟ ᱵᱚᱱ ᱟᱹᱲᱡᱷᱟᱹᱣ ᱞᱟᱹᱜᱤᱫ᱾ ᱚᱱᱟᱛᱮ ᱥᱟᱶᱛᱟ ᱟᱹᱨᱤᱪᱟᱹᱞᱤ ᱫᱚ ᱟᱹᱰᱤ ᱦᱩᱸᱥᱤᱭᱟᱹᱨ ᱛᱮ ᱱᱚᱣᱟ ᱫᱚ ᱫᱤᱱ ᱦᱤᱞᱳᱜ ᱫᱚ ᱛᱤᱱᱟᱹᱜ ᱮᱢ ᱟᱹᱨᱩ ᱯᱷᱮᱨᱟᱭᱟ? ᱟᱹᱨᱩ ᱯᱷᱮᱨᱟᱣ ᱯᱷᱮᱨᱟᱣ ᱛᱮ ᱵᱟᱠᱷᱟᱱ ᱟᱵᱚ ᱜᱮᱵᱚᱱ ᱛᱷᱟᱠᱟᱣ ᱩᱛᱟᱹᱨᱚᱜᱼᱟ᱾ ᱟᱨ ᱥᱚᱢᱟᱡᱽ ᱫᱩᱞᱟᱹᱲ ᱦᱚᱸ ᱚᱰᱚᱠᱚᱜᱼᱟ, ᱟᱨ ᱫᱷᱚᱱ ᱦᱚᱸ ᱠᱟᱢᱟᱣ ᱦᱩᱭᱩᱜᱼᱟ᱾ ᱫᱷᱚᱱ ᱵᱟᱠᱷᱟᱱ ᱢᱤᱫ ᱵᱤᱛᱟᱹ ᱞᱟᱡ ᱛᱤᱥᱚᱜ᱾ ᱟᱨ ᱢᱤᱫ ᱜᱮ ᱨᱟᱡᱽ ᱫᱚᱨᱵᱟᱨ ᱨᱮᱭᱟᱜ ᱠᱟᱛᱷᱟ ᱦᱚᱸ, ᱟᱨ ᱢᱤᱫ ᱜᱮ ᱫᱤᱥᱚᱢ ᱫᱩᱞᱟᱹᱲ, ᱥᱟᱶᱛᱟ ᱫᱩᱞᱟᱹᱲ ᱨᱮᱭᱟᱜ ᱠᱟᱛᱷᱟ ᱦᱚᱸ, ᱚᱱᱠᱟ ᱠᱟᱛᱮ ᱱᱚᱣᱟ ᱫᱤᱥᱚᱢ ᱨᱮ ᱦᱤᱡᱩᱜ ᱠᱟᱱ ᱯᱤᱲᱦᱤ ᱨᱮᱭᱟᱜ ᱵᱮᱥ ᱦᱚᱨ ᱵᱚᱱ ᱵᱮᱱᱟᱣ ᱦᱚᱴᱚ ᱠᱟᱜᱼᱟ, ᱱᱟᱯᱟᱭ ᱦᱚᱨ ᱵᱚᱱ ᱵᱮᱱᱟᱣ ᱦᱚᱴᱚ ᱠᱟᱜᱼᱟ᱾ ᱚᱱᱟ ᱠᱟᱛᱷᱟ ᱢᱮᱱ ᱠᱟᱛᱮ ᱞᱤᱧ ᱢᱩᱪᱟᱹᱫ ᱠᱮᱜᱼᱟ᱾ ᱢᱟ ᱟᱹᱰᱤ ᱟᱹᱰᱤ ᱡᱚᱛᱚ ᱠᱚ ᱡᱚᱦᱟᱨ᱾